ᱡᱚᱦᱟᱨ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱜᱟᱛᱮ ᱠᱚ, ᱛᱮᱦᱮᱧᱟᱜ ᱫᱤᱱ ᱫᱚ ᱵᱷᱟᱨᱚᱛ ᱥᱚᱨᱠᱟᱨᱟᱜ ᱟᱹᱱ ᱟᱹᱨᱤ ᱞᱮᱠᱟᱛᱮ ᱛᱮᱦᱮᱧᱟᱜ ᱫᱤᱱ ᱫᱚ ᱢᱤᱫᱴᱟᱝ ᱠᱷᱩᱵ ᱜᱩᱨᱩᱛᱛᱚᱯᱩᱨᱱᱚ ᱛᱟᱛᱯᱚᱨᱡᱚ ᱢᱮᱱᱟᱜᱼᱟ᱾ ᱜᱟᱛᱮ ᱠᱚ, ᱟᱵᱚ ᱥᱟᱱᱟᱢ ᱦᱚᱲ ᱜᱮᱵᱚᱱ ᱵᱟᱲᱟᱭᱟ ᱛᱮᱦᱮᱧᱟᱜ ᱛᱟᱹᱨᱤᱠᱷ ᱫᱚ ᱦᱩᱭᱩᱜ ᱠᱟᱱᱟ 26ᱥᱮ ᱡᱟᱱᱩᱣᱟᱨᱤ᱾ ᱛᱮᱦᱮᱧᱟᱜ ᱛᱟᱹᱨᱤᱠᱷ ᱨᱮᱜᱮ ᱵᱷᱟᱨᱚᱛ ᱨᱮᱭᱟᱜ ᱤᱛᱤᱦᱟᱥ ᱨᱮᱭᱟᱜ ᱢᱤᱫᱴᱟᱝ ᱜᱩᱨᱩᱛᱛᱚᱯᱩᱨᱱᱚ ᱢᱤᱫᱴᱟᱝ ᱚᱫᱽᱫᱷᱟᱭ ᱠᱟᱱᱟ᱾ ᱛᱚ ᱱᱚᱣᱟ 26ᱥᱮ ᱡᱟᱱᱩᱣᱟᱨᱤ ᱨᱮᱜᱮ ᱟᱵᱚᱣᱟᱜ ᱵᱷᱟᱨᱚᱛᱤᱭᱚ ᱥᱚᱝᱵᱤᱫᱷᱟᱱ 1950 ᱥᱟᱞ ᱨᱮ ᱥᱚᱝᱵᱤᱫᱷᱟᱱ ᱠᱟᱨᱡᱚᱠᱟᱨᱤ ᱞᱮᱱᱟ᱾ ᱟᱵᱚ ᱥᱟᱱᱟᱢ ᱦᱚᱲ ᱜᱮᱵᱚᱱ ᱵᱟᱲᱟᱭᱟ ᱵᱷᱟᱨᱚᱛ ᱵᱚᱨᱥᱚ ᱨᱮᱭᱟᱜ ᱤᱛᱤᱦᱟᱥ᱾ ᱟᱵᱚ ᱵᱷᱟᱨᱚᱛ ᱫᱤᱥᱚᱢ ᱨᱮ ᱯᱷᱩᱨᱜᱟᱹᱞ ᱢᱟᱲᱟᱝ ᱢᱩᱜᱷᱚᱞ, ᱤᱝᱨᱮᱡᱽ, ᱟᱨᱦᱚᱸ ᱟᱭᱢᱟ ᱛᱮᱱ ᱠᱚ ᱱᱚᱣᱟ ᱵᱷᱟᱨᱚᱛ ᱫᱤᱥᱚᱢ ᱠᱚ ᱥᱟᱥᱚᱱ ᱞᱮᱜᱼᱟ᱾ ᱤᱝᱨᱮᱡᱽ ᱯᱨᱟᱭ 200-300 ᱵᱚᱪᱷᱚᱨ ᱨᱟᱡᱽᱡᱚᱛᱛᱚ ᱛᱟᱭᱚᱢ ᱟᱵᱚᱭᱤᱡ ᱰᱚᱠᱴᱚᱨ ᱵᱤ ᱟᱨ ᱟᱢᱵᱮᱫᱠᱚᱨ ᱩᱱᱤ ᱵᱷᱟᱨᱚᱛᱤᱭᱚ ᱥᱚᱝᱵᱤᱫᱷᱟᱱᱮ ᱚᱞ ᱞᱮᱜᱼᱟ᱾ ᱜᱟᱛᱮ ᱠᱚ, ᱚᱱᱟ ᱥᱚᱝᱵᱤᱫᱷᱟᱱ ᱚᱞ ᱛᱟᱭᱚᱢ ᱚᱱᱟ ᱞᱟᱹᱜᱩ ᱠᱷᱟᱹᱛᱤᱨ 1950 ᱥᱟᱞ ᱨᱮᱭᱟᱜ 26ᱥᱮ ᱡᱟᱱᱩᱣᱟᱨᱤ ᱛᱮᱦᱮᱧᱟᱜ ᱫᱤᱱ ᱨᱮᱜᱮ ᱵᱷᱟᱨᱚᱛ ᱥᱚᱨᱠᱟᱨ ᱨᱮᱭᱟᱜ ᱥᱚᱝᱵᱤᱫᱷᱟᱱ ᱞᱟᱹᱜᱩ ᱞᱮᱱᱟ᱾ ᱜᱟᱛᱮ ᱠᱚ, ᱱᱚᱣᱟ ᱥᱚᱝᱵᱤᱫᱷᱟᱱ ᱪᱮᱫ ᱠᱟᱱᱟ, ᱚᱱᱟ ᱫᱚ ᱟᱵᱚ ᱥᱟᱱᱟᱢ ᱦᱚᱲ ᱜᱮᱵᱚᱱ ᱵᱟᱲᱟᱭᱟ᱾ ᱥᱚᱝᱵᱤᱫᱷᱟᱱ ᱫᱚ ᱢᱤᱫᱴᱟᱝ ᱵᱷᱟᱨᱚᱛ ᱫᱤᱥᱚᱢ ᱨᱤᱱ ᱢᱟᱹᱱᱢᱤ ᱠᱚᱣᱟᱜ ᱢᱤᱫᱴᱟᱝ ᱢᱟᱱᱮ ᱨᱩᱞᱥ ᱨᱮᱜᱩᱞᱮᱥᱚᱱ ᱠᱟᱱᱟ᱾ ᱥᱟᱶᱛᱮ ᱡᱟᱹᱥᱛᱤ ᱠᱷᱚᱱ ᱡᱟᱹᱥᱛᱤ ᱟᱵᱚ ᱡᱟᱦᱟᱸᱭ ST, SC, OBC ᱢᱮᱱᱟᱜ ᱵᱚᱱᱟ, ᱩᱱᱠᱩᱣᱟᱜ ᱢᱤᱫᱴᱟᱝ ᱨᱚᱠᱠᱷᱟ ᱠᱚᱵᱚᱪ ᱠᱟᱱᱟ᱾ ᱟᱵᱚ ᱱᱚᱣᱟ ᱫᱚ ᱥᱟᱱᱟᱢ ᱦᱚᱲ ᱜᱮᱵᱚᱱ ᱵᱟᱲᱟᱭᱟ᱾ ᱱᱤᱛᱚᱜ ᱯᱨᱟᱭ 76-77 ᱵᱚᱪᱷᱚᱨ ᱯᱟᱨᱚᱢ ᱠᱟᱛᱮᱫ ᱨᱮᱦᱚᱸ ᱟᱵᱚ ᱱᱤᱛᱚᱜ ᱥᱟᱱᱛᱟᱲ ᱥᱮ ST tribal ᱠᱚ ᱪᱮᱫᱠᱟ ᱢᱮᱱᱟᱜ ᱵᱚᱱᱟ, ᱚᱱᱟ ᱫᱚ ᱟᱵᱚ ᱥᱟᱱᱟᱢ ᱦᱚᱲ ᱜᱮᱵᱚᱱ ᱵᱟᱲᱟᱭᱟ᱾ ᱚᱱᱟ ᱠᱷᱟᱹᱛᱤᱨ ᱟᱵᱚᱣᱟᱜ ᱥᱟᱱᱛᱟᱲ ᱥᱚᱢᱟᱡᱽ ᱨᱮᱱ ᱯᱨᱚᱛᱛᱮᱠᱴᱤ ᱜᱤᱫᱽᱨᱟᱹ ᱥᱚᱝᱵᱤᱫᱷᱟᱱ ᱥᱮ ᱥᱟᱱᱛᱟᱲ ᱥᱚᱢᱟᱡᱽ ᱨᱮᱱ ᱯᱨᱚᱛᱛᱮᱠᱴᱤ ᱦᱚᱲ ᱥᱚᱝᱵᱤᱫᱷᱟᱱ ᱠᱤᱪᱷᱩ ᱵᱮᱥᱤᱠ ᱟᱭᱰᱤᱭᱟ ᱟᱵᱚᱣᱟᱜ ᱛᱟᱦᱮᱸ ᱫᱚᱨᱠᱟᱨ, ᱟᱞᱮ ᱞᱮ ᱢᱚᱱᱮᱭᱮᱜᱼᱟ᱾ ᱛᱚ ᱱᱚᱣᱟ ᱥᱚᱝᱵᱤᱫᱷᱟᱱ 1950 ᱥᱟᱞ 26ᱥᱮ ᱡᱟᱱᱩᱣᱟᱨᱤ ᱠᱷᱚᱱ ᱞᱟᱹᱜᱩ ᱞᱮᱱᱟ᱾ ᱛᱚ ᱜᱟᱛᱮ ᱠᱚ, ᱥᱚᱝᱵᱤᱫᱷᱟᱱ ᱨᱮ ᱪᱮᱫ ᱚᱞ ᱢᱮᱱᱟᱜᱼᱟ, ᱚᱱᱟ ᱫᱚ ᱪᱚᱨᱪᱟ ᱨᱮᱭᱟᱜ ᱵᱤᱥᱚᱭ ᱫᱚ ᱵᱟᱝ ᱠᱟᱱᱟ᱾ ᱛᱮᱦᱮᱧ 26ᱥᱮ ᱡᱟᱱᱩᱣᱟᱨᱤ ᱨᱮ ᱢᱟᱱᱮ ᱪᱮᱫ ᱪᱮᱫ ᱥᱤᱜᱽᱱᱤᱯᱷᱤᱠᱮᱱᱴ, ᱤᱱᱟᱹᱜᱮ ᱠᱷᱩᱵ ᱠᱷᱟᱴᱚ ᱢᱟᱪᱷᱟᱛᱤᱧ ᱞᱟᱹᱭ ᱟᱸᱡᱚᱢ ᱟᱵᱚᱱᱟ᱾ ᱜᱟᱛᱮ ᱠᱚ, ᱥᱚᱝᱵᱤᱫᱷᱟᱱ 1950 26ᱥᱮ ᱡᱟᱱᱩᱣᱟᱨᱤ ᱞᱟᱹᱜᱩ ᱛᱟᱭᱚᱢ ᱱᱚᱣᱟ ᱫᱚ ᱢᱤᱫᱴᱟᱝ ᱥᱟᱨᱵᱚᱵᱷᱳᱣᱢᱤᱠ, ᱢᱟᱱᱮ ᱡᱷᱚᱛᱚ ᱦᱚᱲᱟᱜ, ᱱᱚᱣᱟ ᱵᱷᱟᱨᱚᱛ ᱫᱤᱥᱚᱢ ᱫᱚ ᱦᱩᱭᱩᱜ ᱠᱟᱱᱟ ᱡᱷᱚᱛᱚ ᱦᱚᱲᱟᱜ ᱵᱷᱩᱢᱤ᱾ ᱥᱚᱢᱟᱡᱽᱛᱟᱱᱛᱨᱤᱠ, ᱱᱚᱰᱮ ᱫᱚ ᱜᱟᱛᱮ ᱠᱚ ᱥᱟᱢᱟᱡᱤᱠ ᱡᱷᱚᱛᱚ ᱨᱚᱠᱚᱢ ᱦᱚᱲ ᱢᱟᱹᱱᱢᱤ ᱛᱟᱦᱮᱸ ᱠᱟᱛᱮ ᱱᱚᱰᱮ ᱠᱚ ᱵᱟᱥ ᱫᱟᱲᱮᱭᱟᱜᱼᱟ᱾ ᱟᱨ ᱜᱚᱱᱚᱛᱟᱱᱛᱨᱤᱠ ᱟᱨ ᱯᱨᱚᱡᱟᱛᱚᱱᱛᱨᱚ, ᱱᱚᱜᱼᱚ ᱱᱚᱣᱟ ᱯᱮᱭᱟ ᱡᱤᱱᱤᱥ ᱠᱤᱱᱛᱩ, ᱯᱩᱱᱭᱟᱹ ᱡᱤᱱᱤᱥ ᱠᱤᱱᱛᱩ ᱥᱚᱝᱵᱤᱫᱷᱟᱱ ᱨᱮ ᱚᱞ ᱢᱮᱱᱟᱜᱼᱟ᱾ ᱥᱚᱨᱵᱚᱵᱷᱳᱣᱢᱚ ᱥᱚᱢᱟᱡᱽᱛᱟᱱᱛᱨᱤᱠ, ᱯᱨᱚᱡᱟᱛᱚᱱᱛᱨᱚ ᱟᱨ ᱜᱚᱱᱚᱛᱟᱱᱛᱨᱤᱠ᱾ ᱱᱚᱣᱟ ᱯᱩᱱᱭᱟᱹ ᱨᱟᱭᱤᱴ ᱛᱮᱜᱮ ᱜᱟᱛᱮ ᱠᱚ ᱟᱵᱚ ᱱᱚᱣᱟ ᱵᱷᱟᱨᱚᱛ ᱫᱤᱥᱚᱢ ᱨᱮ ᱢᱟᱱᱮ ᱠᱷᱩᱵ ᱰᱤᱥᱤᱯᱞᱤᱱ ᱳᱭᱮᱛᱮ ᱠᱷᱩᱵ ᱥᱟᱫᱷᱤᱱ ᱵᱷᱟᱵᱮ ᱟᱵᱚ ᱵᱚᱱ ᱫᱟᱬᱟ ᱫᱟᱲᱮᱭᱟᱜ ᱠᱟᱱᱟ᱾ ᱜᱟᱛᱮ ᱠᱚ, ᱱᱚᱣᱟ ᱵᱷᱟᱨᱚᱛ ᱥᱟᱫᱷᱤᱱ ᱯᱟᱹᱪᱷᱞᱟᱹ ᱨᱮ ᱟᱹᱰᱤ ᱜᱟᱱ ᱦᱚᱲᱟᱜ ᱚᱵᱚᱫᱟᱱ ᱢᱮᱱᱟᱜᱼᱟ᱾ ᱱᱚᱣᱟ ᱫᱚ ᱟᱵᱚ ᱥᱟᱱᱟᱢ ᱦᱚᱲ ᱜᱮᱵᱚᱱ ᱵᱟᱲᱟᱭᱟ᱾ ᱟᱵᱚ ᱥᱟᱱᱛᱟᱲ ᱠᱚᱢᱤᱭᱩᱱᱤᱴᱤ ᱨᱮᱱ ᱦᱚᱸ ᱯᱷᱨᱤᱰᱚᱢ ᱯᱷᱟᱭᱴᱟᱨ ᱥᱤᱫᱩ ᱠᱟᱹᱱᱦᱩ, ᱪᱟᱸᱫᱽ ᱵᱷᱳᱭᱨᱚᱵ, ᱯᱷᱩᱞᱳ ᱡᱷᱟᱱᱳ ᱮᱢᱟᱱ ᱛᱮᱫ ᱠᱚ ᱞᱟᱹᱭ ᱞᱮᱠᱷᱟᱡ ᱟᱹᱰᱤ ᱜᱟᱱ ᱵᱷᱤᱰᱤᱭᱳ ᱢᱟᱨᱟᱝᱚᱜᱼᱟ᱾ ᱜᱟᱛᱮ ᱠᱚ, ᱱᱚᱣᱟ ᱵᱷᱟᱨᱚᱛ ᱯᱷᱩᱨᱜᱟᱹᱞ ᱯᱟᱹᱪᱷᱞᱟᱹ ᱨᱮ ᱟᱹᱰᱤ ᱜᱟᱱ ᱦᱚᱲᱟᱜ ᱡᱤᱵᱚᱱ ᱵᱚᱞᱤᱫᱟᱱ ᱠᱟᱛᱮᱫ ᱱᱚᱣᱟ ᱵᱷᱟᱨᱚᱛ ᱥᱟᱫᱷᱤᱱᱚᱛᱟ ᱵᱚᱱ ᱧᱟᱢ ᱟᱠᱟᱫᱼᱟ᱾ ᱢᱮᱱᱠᱷᱟᱱ ᱱᱤᱛᱚᱜ ᱮᱢᱚᱱ ᱢᱤᱫᱴᱟᱝ ᱯᱚᱨᱤᱥᱛᱷᱤᱛᱤ ᱨᱮ ᱟᱵᱚ ᱵᱚᱱ ᱦᱮᱡ ᱟᱠᱟᱱᱟ ᱡᱮ ᱟᱵᱚ ᱵᱷᱟᱨᱚᱛ ᱨᱮᱱ ᱦᱚᱲ ᱜᱮ ᱟᱵᱚ ᱪᱮᱛᱟᱱ ᱨᱮᱠᱚ ᱱᱟᱦᱟᱪᱟᱨᱮᱜᱼᱟ᱾ ᱚᱱᱟ ᱠᱷᱟᱹᱛᱤᱨ ᱟᱵᱚ ᱥᱟᱱᱟᱢ ᱥᱟᱱᱛᱟᱲ ᱵᱚᱭᱦᱟ ᱥᱮ ᱥᱟᱱᱛᱟᱲ ᱥᱴᱩᱰᱮᱱᱴ ᱥᱮ ᱥᱟᱱᱛᱟᱲ ᱦᱚᱲ ᱠᱚ ᱥᱮᱪᱮᱫ ᱦᱩᱭᱩᱜ ᱛᱟᱵᱚᱱᱟ ᱜᱟᱛᱮ ᱠᱚ᱾ ᱟᱵᱚ ᱥᱮᱪᱮᱫ ᱠᱟᱛᱮᱫ ᱞᱟᱦᱟ ᱥᱮᱫ ᱛᱟᱲᱟᱢ ᱤᱫᱤ ᱦᱩᱭᱩᱜ ᱛᱟᱵᱚᱱᱟ᱾ ᱟᱵᱚᱣᱟᱜ ᱦᱚᱠ ᱟᱹᱭᱫᱟᱹᱨ ᱵᱤᱨᱩᱫᱽ ᱨᱮ ᱟᱵᱚ ᱛᱤᱸᱜᱩ ᱠᱮᱴᱮᱡ ᱦᱩᱭᱩᱜ ᱛᱟᱵᱚᱱᱟ᱾ ᱟᱵᱚᱱᱟᱜ ᱥᱚᱝᱵᱤᱫᱷᱟᱱ ᱨᱮᱭᱟᱜ ᱡᱟᱦᱟᱸ ᱟᱹᱱ ᱟᱹᱨᱤ ᱥᱮ ᱨᱤᱡᱟᱨᱵᱷᱮᱥᱚᱱ ᱢᱮᱱᱟᱜᱼᱟ, ᱚᱱᱟ ᱠᱚ ᱥᱚᱢᱵᱚᱱᱫᱷᱮ ᱵᱟᱲᱟᱭ ᱦᱩᱭᱩᱜ ᱛᱟᱵᱚᱱᱟ᱾ ᱚᱱᱟ ᱠᱷᱟᱹᱛᱤᱨ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱡᱟᱦᱟᱸᱭ ᱜᱮ ᱱᱚᱣᱟ ᱵᱷᱤᱰᱤᱭᱳ ᱯᱮ ᱧᱮᱞᱮᱜᱼᱟ, ᱢᱤᱫᱴᱟᱝ ᱟᱯᱮ ᱯᱨᱚᱛᱤᱜᱽᱜᱟ ᱵᱚᱫᱽᱫᱷᱚᱭ ᱯᱮ ᱡᱮ ᱛᱮᱦᱮᱧ ᱠᱷᱚᱱ 76 ᱵᱚᱪᱷᱚᱨ ᱢᱟᱲᱟᱝ ᱡᱟᱦᱟᱸ ᱵᱷᱟᱨᱚᱛ ᱨᱮ ᱥᱚᱝᱵᱤᱫᱷᱟᱱ ᱞᱟᱹᱜᱩ ᱞᱮᱱᱟ, ᱱᱤᱛᱚᱜ ᱦᱚᱸ ᱠᱤᱱᱛᱩ ᱜᱟᱛᱮ ᱠᱚ ᱟᱵᱚᱣᱟᱜ ᱥᱚᱝᱵᱤᱫᱷᱟᱱ ᱵᱷᱟᱭᱳᱞᱮᱱᱥᱚᱜ ᱠᱟᱱᱟ᱾ ᱠᱟᱨᱚᱱ ᱚᱱᱟ ᱨᱮᱭᱟᱜ ᱢᱟᱱᱮ ᱢᱤᱫᱴᱟᱝ ᱠᱟᱨᱚᱱ ᱫᱚ ᱦᱩᱭᱩᱜ ᱠᱟᱱᱟ ᱟᱵᱚᱣᱟᱜ ᱞᱮᱠ ᱚᱯᱷ ᱱᱚᱞᱮᱡᱽ ᱜᱟᱛᱮ ᱠᱚ᱾ ᱟᱵᱚ ᱡᱩᱫᱤ ᱠᱟᱹᱴᱤᱡ ᱠᱟᱹᱴᱤᱡ ᱛᱮᱵᱚᱱ ᱥᱮᱪᱮᱫᱚᱜᱼᱟ, ᱥᱮᱪᱮᱫ ᱠᱟᱛᱮᱫ ᱟᱵᱚᱣᱟᱜ ᱡᱩᱫᱤ ᱥᱚᱝᱵᱤᱫᱷᱟᱱ ᱨᱮᱭᱟᱜ ᱚᱫᱷᱤᱠᱟᱨ ᱟᱵᱚ ᱵᱚᱱ ᱵᱩᱡᱷᱟᱹᱣ ᱫᱟᱲᱮᱭᱟᱜᱼᱟ, ᱛᱟᱦᱚᱞᱮ ᱟᱵᱚ ᱡᱟᱦᱟᱸ ᱡᱟᱭᱜᱟ ᱨᱮᱜᱮ ᱵᱚᱱ ᱯᱨᱚᱴᱮᱥᱴ ᱫᱟᱲᱮᱭᱟᱜᱼᱟ᱾ ᱡᱩᱫᱤ ᱟᱢ ᱥᱚᱝᱵᱤᱫᱷᱟᱱ ᱨᱮᱭᱟᱜ ᱟᱹᱱ ᱟᱹᱨᱤ ᱥᱮ ᱥᱚᱝᱵᱤᱫᱷᱟᱱ ᱨᱮᱭᱟᱜ ᱟᱨᱴᱤᱠᱮᱞ, ᱥᱚᱝᱵᱤᱫᱷᱟᱱ ᱨᱮᱭᱟᱜ ᱪᱮᱫ ᱦᱚᱸ ᱡᱩᱫᱤ ᱵᱟᱢ ᱵᱟᱲᱟᱭᱟ ᱜᱟᱛᱮ ᱠᱚ, ᱟᱢ ᱫᱚ ᱵᱷᱟᱨᱚᱛ ᱯᱷᱩᱨᱜᱟᱹᱞ ᱟᱠᱟᱱ ᱨᱮᱦᱚᱸ ᱠᱤᱱᱛᱩ ᱟᱢ ᱫᱚ ᱵᱟᱢ ᱯᱷᱩᱨᱜᱟᱹᱞ ᱟᱠᱟᱱᱟ᱾ ᱟᱢᱟᱜ ᱦᱚᱠ ᱟᱹᱭᱫᱟᱹᱨ ᱡᱩᱫᱤ ᱟᱢ ᱵᱟᱢ ᱵᱩᱡᱷᱟᱹᱣ ᱫᱟᱲᱮᱭᱟᱜᱼᱟ, ᱛᱟᱦᱚᱞᱮ ᱪᱮᱫ ᱥᱟᱫᱷᱤᱱᱚᱛᱟ? ᱥᱟᱱᱟᱢ ᱦᱚᱲ ᱠᱚᱜᱮ ᱪᱤᱱᱛᱟᱹᱭ ᱛᱟᱵᱚᱱ ᱯᱮ᱾ ᱟᱨ ᱱᱚᱣᱟ ᱫᱚ ᱜᱟᱛᱮ ᱠᱚ 76ᱛᱚᱢᱚ ᱥᱚᱝᱵᱤᱫᱷᱟᱱ ᱯᱨᱚᱡᱟᱛᱚᱱᱛᱨᱚ ᱫᱤᱵᱚᱥ ᱠᱟᱱᱟ᱾ ᱟᱵᱚ ᱥᱟᱱᱟᱢ ᱦᱚᱲ ᱜᱮᱵᱚᱱ ᱵᱟᱲᱟᱭᱟ, ᱛᱮᱦᱮᱧ ᱫᱚ ᱵᱷᱟᱨᱚᱛ ᱫᱤᱥᱚᱢ ᱨᱮᱭᱟᱜ ᱜᱚᱴᱟ ᱴᱚᱴᱷᱟ ᱨᱮᱜᱮ ᱱᱚᱣᱟ ᱯᱨᱚᱡᱟᱛᱚᱱᱛᱨᱚ ᱫᱤᱵᱚᱥ ᱠᱚ ᱢᱟᱱᱟᱣᱮᱫᱼᱟ, ᱥᱠᱩᱞ ᱨᱮᱦᱚᱸ ᱠᱚ ᱢᱟᱱᱟᱣᱮᱫᱼᱟ᱾ ᱛᱮᱦᱮᱧ ᱫᱚ ᱥᱟᱱᱰᱮ ᱯᱟᱲᱟᱣ ᱟᱠᱟᱱ ᱨᱮᱦᱚᱸ ᱵᱤᱵᱷᱤᱱᱱᱚ ᱠᱞᱟᱵᱽ ᱨᱮᱠᱚ ᱯᱟᱞᱚᱱᱮᱜᱼᱟ᱾ ᱟᱨ ᱠᱞᱟᱵᱽ ᱨᱮ, ᱵᱤᱵᱷᱤᱱᱱᱚ ᱠᱟᱹᱢᱤ ᱦᱚᱨᱟ ᱛᱟᱞᱟᱛᱮ ᱛᱮᱦᱮᱧᱟᱜ ᱟᱵᱚᱣᱟᱜ ᱵᱷᱟᱨᱚᱛ ᱫᱤᱥᱚᱢ ᱨᱮᱭᱟᱜ ᱳᱭᱛᱤᱡᱽᱡᱚ, ᱤᱛᱤᱦᱟᱥ ᱥᱮ ᱟᱵᱚᱣᱟᱜ ᱥᱚᱢᱨᱤᱫᱽᱫᱷᱚ, ᱟᱵᱚᱣᱟᱜ ᱠᱟᱞᱪᱟᱨ ᱡᱷᱚᱛᱚ ᱡᱟᱭᱜᱟ ᱨᱮᱜᱮ ᱯᱨᱮᱡᱮᱱᱴᱮᱥᱚᱱᱚᱜ ᱠᱟᱱᱟ᱾ ᱟᱯᱮ ᱦᱚᱸ ᱱᱚᱣᱟ ᱫᱮᱥ ᱵᱷᱚᱠᱛ ᱥᱮ ᱫᱮᱥ ᱵᱷᱚᱠᱛᱤ ᱢᱚᱱᱮᱨᱮ ᱜᱟᱛᱷᱟᱣ ᱠᱟᱛᱮ ᱫᱚᱦᱚ ᱠᱟᱜ ᱛᱟᱵᱚᱱ ᱯᱮ᱾ ᱟᱨ ᱜᱟᱛᱮ ᱠᱚ, ᱟᱥᱚᱞ ᱫᱮᱥ ᱵᱷᱚᱠᱛ ᱫᱚᱠᱚ ᱦᱩᱭᱩᱜ ᱠᱟᱱᱟ ᱜᱟᱛᱮ ᱠᱚ ᱟᱵᱚ ᱥᱟᱱᱟᱢ ᱦᱚᱲ᱾ ᱟᱵᱚᱣᱟᱜ ᱵᱤᱪᱟᱨ ᱫᱷᱟᱨᱟ ᱡᱩᱫᱤ ᱟᱵᱚ ᱵᱚᱱ ᱵᱚᱫᱚᱞᱟ, ᱟᱵᱚᱣᱟᱜ ᱪᱤᱱᱛᱟᱹ ᱵᱷᱟᱵᱽᱱᱟ ᱡᱩᱫᱤ ᱟᱵᱚ ᱵᱚᱱ ᱵᱚᱫᱚᱞᱟ, ᱚᱴᱳᱢᱮᱴᱤᱠᱞᱤ ᱢᱤᱫ ᱫᱤᱱ ᱦᱤᱞᱳᱜ ᱱᱚᱣᱟ ᱫᱤᱥᱚᱢ ᱦᱚᱸ ᱪᱮᱦᱨᱟ ᱵᱮᱱᱟᱜᱼᱟ᱾ ᱟᱨ ᱛᱮᱦᱮᱧᱟᱜ ᱠᱟᱹᱢᱤ ᱦᱚᱨᱟ ᱢᱚᱫᱽᱫᱷᱮ ᱨᱮ ᱡᱟᱦᱟᱸ ᱢᱩᱞᱚᱛᱚ ᱵᱷᱟᱨᱚᱛ ᱥᱚᱨᱠᱟᱨᱟᱜ ᱟᱹᱱ ᱟᱹᱨᱤ ᱞᱮᱠᱟᱛᱮ ᱟᱹᱰᱤ ᱨᱚᱠᱚᱢ ᱠᱟᱹᱢᱤ ᱦᱚᱨᱟ ᱛᱮᱦᱮᱧ ᱪᱟᱞᱟᱜ ᱠᱟᱱᱟ᱾ ᱡᱮᱢᱚᱱ ᱫᱤᱞᱞᱤ ᱨᱮᱭᱟᱜ ᱠᱩᱪ ᱠᱟᱣᱟᱡᱽ ᱵᱚᱞᱮ ᱢᱤᱫᱴᱮᱱ ᱡᱟᱭᱜᱟ ᱢᱮᱱᱟᱜᱼᱟ, ᱚᱸᱰᱮ ᱵᱷᱟᱨᱚᱛ ᱨᱮᱭᱟᱜ ᱡᱟᱦᱟᱸ ᱟᱵᱚᱣᱟᱜ ᱥᱟᱢᱚᱨᱤᱠ ᱵᱟᱦᱤᱱᱤ, ᱢᱟᱱᱮ ᱟᱵᱚᱣᱟᱜ ᱡᱟᱦᱟᱸ ᱛᱟᱯᱟᱢ ᱞᱟᱹᱜᱤᱫ ᱵᱤᱵᱷᱤᱱᱱᱚ ᱦᱟᱹᱛᱭᱟᱹᱨ ᱠᱚ ᱢᱮᱱᱟᱜᱼᱟ, ᱚᱱᱟ ᱯᱨᱚᱫᱚᱨᱥᱚᱱᱤ ᱪᱟᱞᱟᱜᱼᱟ᱾ ᱟᱵᱚᱣᱟᱜ ᱥᱚᱠᱛᱤ ᱯᱨᱚᱫᱚᱨᱥᱚᱱ, ᱡᱮ ᱟᱵᱚᱣᱟᱜ ᱛᱮᱦᱮᱧ ᱡᱮ ᱥᱚᱝᱵᱤᱫᱷᱟᱱ ᱵᱚᱱ ᱞᱟᱹᱜᱩ ᱟᱠᱟᱫ, ᱟᱵᱚᱣᱟᱜ ᱡᱮ ᱢᱤᱫᱴᱟᱝ ᱱᱩᱱ ᱢᱟᱨᱟᱝ ᱫᱤᱥᱚᱢ ᱠᱟᱱᱟ ᱵᱷᱟᱨᱚᱛ ᱵᱚᱨᱥᱚ, ᱱᱤᱛᱚᱜ ᱥᱟᱨᱟ ᱯᱨᱤᱛᱷᱤᱵᱤ ᱨᱮ ᱡᱷᱚᱛᱚ ᱠᱷᱚᱡ ᱡᱟᱹᱥᱛᱤ ᱡᱚᱱᱚᱥᱚᱝᱠᱷᱟ ᱢᱮᱱᱟᱜ ᱠᱚᱣᱟ᱾ ᱵᱷᱟᱨᱚᱛ ᱫᱤᱥᱚᱢ ᱜᱮ ᱦᱩᱭᱩᱜ ᱠᱟᱱᱟ ᱡᱷᱚᱛᱚ ᱠᱷᱚᱡ ᱢᱟᱨᱟᱝ ᱢᱤᱫᱴᱟᱝ ᱜᱚᱱᱚᱛᱟᱱᱛᱨᱤᱠ ᱫᱤᱥᱚᱢ ᱠᱟᱱᱟ ᱜᱟᱛᱮ ᱠᱚ᱾ ᱟᱵᱚ ᱡᱩᱫᱤ ᱥᱟᱨᱟ ᱯᱨᱤᱛᱷᱤᱵᱤ ᱨᱮᱵᱚᱱ ᱧᱮᱞᱟ, 204ᱴᱤ ᱞᱮᱠᱟ ᱫᱤᱥᱚᱢ ᱢᱮᱱᱟᱜᱼᱟ, ᱚᱱᱟ ᱢᱚᱫᱽᱫᱷᱮ ᱨᱮ ᱱᱤᱛᱚᱜ ᱢᱤᱫᱴᱟᱝ ᱵᱷᱟᱨᱚᱛ ᱟᱹᱰᱤ ᱟᱹᱰᱤ ᱪᱮᱛᱟᱱ ᱞᱮᱵᱮᱞ ᱨᱮ ᱦᱮᱡ ᱟᱠᱟᱱᱟ᱾ ᱫᱚ ᱛᱮᱦᱮᱧ ᱫᱤᱞᱞᱤ ᱨᱮᱭᱟᱜ ᱚᱱᱟ ᱠᱩᱪ ᱠᱟᱣᱟᱡᱽ ᱤᱭᱟᱹᱨᱮ ᱵᱷᱟᱨᱚᱛ ᱨᱮ ᱥᱟᱢᱚᱨᱤᱠ ᱥᱚᱠᱛᱤ, ᱥᱟᱝᱥᱠᱨᱤᱛᱤ, ᱟᱵᱚᱣᱟᱜ ᱪᱮᱫ ᱥᱟᱝᱥᱠᱨᱤᱛᱤ ᱢᱮᱱᱟᱜᱼᱟ, ᱳᱭᱛᱤᱡᱽᱡᱚ, ᱵᱷᱟᱨᱚᱛ ᱨᱮᱭᱟᱜ ᱵᱮᱠᱜᱨᱟᱣᱩᱱᱰ ᱤᱛᱤᱦᱟᱥ ᱪᱮᱫ ᱢᱮᱱᱟᱜᱼᱟ, ᱟᱵᱚᱣᱟᱜ ᱯᱨᱚᱡᱩᱠᱛᱤ ᱵᱤᱫᱽᱫᱟ, ᱟᱵᱚ ᱛᱤᱱᱟᱹᱜ ᱵᱚᱱ ᱞᱟᱦᱟ ᱟᱠᱟᱱᱟ ᱴᱮᱠᱱᱳᱞᱚᱡᱤ ᱫᱤᱠ ᱫᱤᱭᱮ, ᱚᱱᱟ ᱠᱚᱨᱮᱱᱟᱜ ᱯᱨᱚᱫᱚᱨᱥᱚᱱ ᱦᱩᱭᱩᱜᱼᱟ᱾ ᱟᱨ ᱜᱟᱛᱮ ᱠᱚ, ᱛᱮᱦᱮᱧ ᱟᱨᱚ ᱨᱟᱡᱽᱡᱚ ᱟᱨ ᱠᱮᱱᱫᱨᱚ ᱥᱟᱥᱤᱛᱚ ᱡᱟᱦᱟᱸ ᱚᱧᱪᱚᱞ ᱢᱮᱱᱟᱜᱼᱟ, ᱨᱟᱡᱽᱡᱚ ᱟᱨ ᱠᱮᱱᱫᱨᱚ ᱥᱟᱥᱤᱛᱚ ᱚᱧᱪᱚᱞ ᱨᱮᱱ ᱦᱚᱸ ᱵᱷᱟᱨᱚᱛ ᱨᱮᱭᱟᱜ ᱳᱭᱛᱤᱡᱽᱡᱚ ᱠᱚ ᱥᱟᱵ ᱨᱟᱠᱟᱵᱮᱜᱼᱟ ᱵᱤᱵᱷᱤᱱᱱᱚ ᱨᱟᱡᱽᱡᱚ ᱠᱮᱱᱫᱨᱚ ᱡᱳᱣᱛᱷᱚ ᱵᱷᱟᱵᱮ᱾ ᱚᱱᱟ ᱛᱟᱭᱚᱢ ᱛᱮᱦᱮᱧ ᱫᱚ ᱜᱟᱛᱮ ᱠᱚ ᱢᱤᱫᱴᱟᱝ ᱠᱷᱩᱵ ᱢᱤᱫᱴᱟᱝ ᱜᱟᱞᱴᱨᱤ ᱮᱣᱟᱨᱰ ᱠᱚ ᱮᱢᱟ ᱠᱚᱣᱟ, ᱡᱟᱦᱟᱸᱭ ᱠᱚ ᱠᱷᱩᱵ ᱥᱟᱦᱚᱥ ᱫᱮᱠᱷᱟᱣ ᱠᱟᱛᱮᱫ ᱟᱵᱚ ᱵᱷᱟᱨᱚᱛ ᱫᱤᱥᱚᱢ ᱞᱟᱹᱜᱤᱫ ᱡᱤᱣᱤ ᱠᱚ ᱮᱢ ᱟᱠᱟᱫᱼᱟ, ᱩᱱᱠᱩ ᱛᱮᱦᱮᱧ ᱠᱚ ᱮᱣᱟᱨᱰ ᱠᱚ ᱮᱢᱟ ᱠᱚᱣᱟ ᱫᱤᱞᱞᱤ ᱨᱮ᱾ ᱟᱨ ᱥᱟᱫᱷᱟᱨᱚᱱ ᱱᱤᱛᱤ ᱟᱹᱰᱤ ᱨᱚᱠᱚᱢ ᱮᱣᱟᱨᱰ ᱛᱮ ᱛᱮᱦᱮᱧ ᱠᱚ ᱩᱱᱠᱩ ᱠᱚ ᱢᱟᱱᱮ ᱥᱚᱢᱵᱚᱨᱫᱷᱚᱱᱟ ᱠᱚᱣᱟ᱾ ᱛᱚ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱡ ᱟᱯᱮ ᱥᱟᱱᱟᱢ ᱠᱚᱜᱮ ᱞᱟᱹᱭ ᱟᱯᱮᱭᱟ, ᱟᱯᱮ ᱦᱚᱸ ᱫᱤᱥᱚᱢ ᱨᱮ ᱮᱢᱚᱱ ᱠᱤᱪᱷᱩ ᱠᱚᱨᱟᱣ ᱛᱟᱵᱚᱱ ᱯᱮ, ᱱᱚᱣᱟ ᱮᱣᱟᱨᱰ ᱦᱟᱛᱟᱣ ᱞᱟᱹᱜᱤᱫ ᱦᱚᱸ ᱟᱵᱚ ᱵᱚᱱ ᱪᱮᱥᱴᱟᱭ ᱢᱟ᱾ ᱡᱟᱛᱮ ᱠᱚ ᱥᱚᱨᱵᱚᱪᱪᱚ ᱵᱚᱞᱤᱫᱟᱱ, ᱢᱟᱱᱮ ᱡᱤᱵᱚᱱ ᱵᱚᱞᱤᱫᱟᱱ ᱠᱟᱛᱮ ᱡᱟᱦᱟᱸᱭ ᱠᱚ ᱵᱷᱟᱨᱚᱛ ᱞᱟᱹᱜᱤᱫ ᱢᱟᱱᱮ ᱟᱠᱚᱣᱟᱜ ᱡᱤᱣᱤ ᱠᱚ ᱮᱢ ᱟᱠᱟᱫ, ᱩᱱᱠᱩ ᱦᱚᱸᱠᱚ ᱛᱮᱦᱮᱧ ᱠᱚ ᱮᱣᱟᱨᱰ ᱮᱫ ᱠᱚᱣᱟ᱾ ᱡᱟᱭᱦᱳᱠ, ᱱᱚᱣᱟ ᱦᱩᱰᱤᱧ ᱢᱟᱪᱷᱟ ᱤᱱᱯᱷᱚᱨᱢᱮᱴᱤᱵᱷ ᱢᱤᱫᱴᱟᱝ ᱵᱷᱤᱰᱤᱭᱳ ᱛᱟᱦᱮᱸ ᱠᱟᱱᱟ᱾ ᱡᱩᱫᱤ ᱱᱚᱝᱠᱟᱱᱟᱜ ᱯᱚᱡᱮᱴᱤᱵᱷ ᱤᱱᱯᱷᱚᱨᱢᱮᱴᱤᱵᱷ ᱵᱷᱤᱰᱤᱭᱳ ᱧᱟᱢ ᱥᱟᱱᱟ ᱵᱚᱱᱟ, ᱛᱟᱦᱞᱮ ᱱᱚᱣᱟ ᱪᱮᱱᱮᱞ ᱯᱮ ᱥᱟᱵᱥᱠᱨᱟᱭᱤᱵ ᱫᱟᱲᱮᱭᱟᱜᱼᱟ᱾ ᱥᱴᱳᱨᱤ ᱴᱮᱞᱤᱝ ᱨᱮ ᱠᱟᱹᱴᱤᱡ ᱪᱩᱞᱩᱝ ᱢᱤᱥᱴᱮᱠ ᱦᱩᱭᱩᱜ ᱠᱟᱱᱟ, ᱠᱟᱨᱚᱱ ᱠᱮᱢᱮᱨᱟ ᱥᱟᱢᱟᱝ ᱨᱮ ᱵᱟᱝ ᱨᱚᱲ ᱵᱟᱲᱟ ᱦᱩᱭ ᱠᱟᱱᱟ, ᱛᱚ ᱚᱱᱟ ᱠᱷᱟᱹᱛᱤᱨ ᱠᱟᱹᱴᱤᱡ ᱪᱩᱞᱩᱝ ᱥᱴᱳᱨᱤ ᱴᱮᱞᱤᱝ ᱨᱮ ᱯᱨᱚᱵᱞᱮᱢ ᱦᱩᱭᱩᱜ ᱠᱟᱱᱟ᱾ ᱛᱚ ᱡᱟᱭᱦᱳᱠ, ᱵᱟᱹᱭ ᱵᱟᱹᱭ ᱛᱮ ᱨᱤᱠᱚᱵᱷᱟᱨ ᱠᱟᱛᱮ ᱡᱟᱛᱮ ᱵᱷᱟᱹᱜᱤ ᱠᱷᱚᱡ ᱵᱷᱟᱹᱜᱤ ᱠᱚᱱᱴᱮᱱᱴ ᱟᱯᱮ ᱠᱚ ᱥᱟᱢᱟᱝ ᱨᱮ ᱥᱮᱴᱮᱨᱚᱜ ᱢᱟ, ᱚᱱᱟᱜᱮ ᱟᱞᱮ ᱞᱮ ᱪᱮᱥᱴᱟᱭᱟ᱾ ᱛᱚ ᱠᱤᱪᱷᱩ ᱦᱚᱞᱮᱣ ᱟᱥᱟᱭᱟᱹᱧ 1%, 2% ᱦᱚᱞᱮᱣ ᱠᱟᱹᱴᱤᱡ ᱪᱩᱞᱩᱝ ᱤᱱᱯᱷᱚᱨᱢᱮᱥᱚᱱ ᱟᱯᱮᱧ ᱮᱢ ᱫᱟᱲᱮᱭᱟᱜ ᱯᱮᱭᱟ᱾ ᱡᱟᱦᱟᱸᱭ ᱠᱚ ᱯᱨᱚᱛᱷᱚᱢ ᱯᱮ ᱧᱮᱞᱮᱜᱼᱟ, ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱟᱨ ᱡᱟᱦᱟᱸᱭ ᱯᱮ ᱥᱟᱵᱥᱠᱨᱟᱭᱤᱵ ᱠᱟᱜ, ᱞᱟᱭᱤᱠ, ᱠᱚᱢᱮᱱᱴ, ᱥᱮᱭᱟᱨ ᱠᱟᱛᱮ ᱮᱴᱟᱜ ᱦᱚᱲ ᱠᱟᱹᱴᱤᱡ ᱫᱮᱠᱷᱟᱣ ᱟᱠᱚ ᱛᱟᱵᱚᱱ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱨᱮ ᱯᱨᱚᱛᱷᱚᱢ, ᱤᱧᱤᱧ ᱞᱟᱹᱭᱟᱵᱚᱱ ᱛᱟᱵᱚᱱ ᱜᱮ, ᱱᱚᱣᱟ ᱪᱮᱱᱮᱞ ᱨᱮᱫᱚ ᱯᱚᱡᱮᱴᱤᱵᱷ ᱛᱷᱚᱴ ᱜᱮ ᱦᱤᱡᱩᱜᱼᱟ᱾ ᱟᱵᱚ ᱥᱟᱱᱛᱟᱲ ᱥᱚᱢᱟᱡᱽ ᱨᱮᱱ ᱡᱟᱦᱟᱸᱭ ᱱᱮᱜᱮᱴᱤᱵᱷᱤᱴᱤ ᱦᱚᱲ ᱢᱮᱱᱟᱜ ᱠᱚᱣᱟ, ᱩᱱᱠᱩ ᱠᱚ ᱡᱟᱛᱮ ᱯᱚᱡᱮᱴᱤᱵᱷᱤᱴᱤ ᱠᱟᱛᱮ ᱟᱠᱚᱣᱟᱜ ᱡᱤᱭᱚᱱ ᱨᱮᱭᱟᱜ ᱛᱟᱲᱟᱢ ᱰᱟᱦᱟᱨ ᱢᱟᱲᱟᱝ ᱠᱷᱚᱡ ᱢᱟᱲᱟᱝ ᱥᱮᱫ ᱠᱚ ᱞᱟᱦᱟ ᱤᱫᱤ ᱢᱟ᱾ ᱚᱱᱟ ᱥᱟᱶᱛᱮ ᱟᱵᱚᱨᱮᱱ ᱯᱟᱹᱴᱷᱩᱣᱟᱹ ᱜᱤᱫᱽᱨᱟᱹ ᱵᱮᱴᱟᱨ ᱠᱷᱚᱡ ᱵᱮᱴᱟᱨ ᱪᱤᱠᱟᱹ ᱛᱮᱠᱚ ᱪᱟᱞᱟᱣ ᱫᱟᱲᱮᱭᱟᱜᱼᱟ, ᱵᱮᱴᱟᱨ ᱠᱷᱚᱡ ᱮᱠᱥᱤᱞᱮᱱᱴ ᱪᱤᱠᱟᱹ ᱛᱮᱠᱚ ᱪᱟᱞᱟᱣ ᱫᱟᱲᱮᱭᱟᱜᱼᱟ, ᱚᱱᱟ ᱫᱚ ᱜᱟᱛᱮ ᱠᱚ ᱯᱨᱮᱠᱴᱤᱥ ᱛᱟᱞᱟ ᱛᱮᱜᱮ ᱢᱟᱲᱟᱝ ᱥᱮᱫ ᱮᱢ ᱪᱟᱞᱟᱣ ᱫᱟᱲᱮᱭᱟᱜᱼᱟ᱾ ᱛᱚ ᱚᱱᱠᱟᱱᱟᱜ ᱴᱤᱯ ᱮᱱᱰ ᱴᱨᱤᱠᱥ ᱥᱟᱶᱛᱮ ᱡᱟᱦᱟᱸᱭ ᱡᱤᱵᱚᱱ ᱨᱮᱭᱟᱜ ᱛᱟᱲᱟᱢ ᱰᱟᱦᱟᱨ ᱠᱚ ᱢᱟᱱᱮ ᱢᱩᱪᱟᱹᱫᱚᱜ ᱠᱟᱱ ᱛᱟᱠᱚᱣᱟ, ᱩᱱᱠᱩᱣᱟᱜ ᱱᱚᱰᱮ ᱠᱷᱚᱡ ᱥᱴᱟᱨᱴ ᱨᱮᱭᱟᱜ ᱢᱤᱫᱴᱟᱝ ᱯᱨᱚᱪᱮᱥᱴᱟ ᱦᱚᱸ ᱢᱮᱱᱟᱜᱼᱟ᱾ ᱡᱷᱚᱛᱚ ᱨᱚᱠᱚᱢ ᱥᱟᱯᱳᱨᱴ ᱯᱮ ᱧᱟᱢᱟ ᱡᱩᱫᱤ ᱱᱚᱣᱟ ᱤᱭᱩᱴᱩᱵᱽ ᱪᱮᱱᱮᱞ ᱯᱮ ᱥᱟᱵᱥᱠᱨᱟᱭᱤᱵ ᱠᱟᱜᱼᱟ᱾ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱱᱚᱝᱠᱟᱱ ᱵᱷᱤᱰᱤᱭᱳ ᱡᱩᱫᱤ ᱡᱟᱦᱟᱸᱭ ᱧᱮᱞ ᱥᱟᱱᱟ ᱵᱚᱱᱟ, ᱱᱚᱣᱟ ᱪᱮᱱᱮᱞ ᱥᱟᱵᱥᱠᱨᱟᱭᱤᱵ ᱠᱟᱜ ᱯᱮ᱾ ᱟᱨ ᱧᱟᱯᱟᱢ ᱟᱵᱚᱱ ᱱᱮᱠᱥᱴ ᱵᱷᱤᱰᱤᱭᱳ ᱨᱮ, ᱱᱮᱠᱥᱴ ᱠᱟᱛᱷᱟ ᱟᱛᱮᱫ, ᱱᱮᱠᱥᱴ ᱮᱱᱟᱨᱡᱤ ᱟᱛᱮᱫ᱾ ᱟᱨ ᱪᱟᱞᱟᱣ ᱢᱟᱲᱟᱝ ᱨᱮ ᱡᱟᱦᱟᱸ ᱢᱤᱫᱴᱟᱝ ᱠᱟᱛᱷᱟ ᱞᱮ ᱵᱟᱨ ᱵᱟᱨ ᱞᱮ ᱞᱟᱹᱭᱟ, ᱱᱚᱣᱟ ᱫᱩᱱᱤᱭᱟᱹ ᱫᱷᱟᱹᱨᱛᱤ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱥᱟᱶᱛᱮ ᱟᱵᱚ ᱦᱚᱸ ᱠᱷᱩᱥᱤ ᱵᱚᱱ ᱛᱟᱦᱮᱱ ᱢᱟ᱾ ᱟᱵᱚ ᱵᱚᱱ ᱠᱷᱩᱥᱤ ᱞᱮᱱᱠᱷᱟᱡ ᱜᱟᱛᱮ ᱠᱚ, ᱟᱵᱚ ᱧᱮᱞᱛᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱩᱠᱩ ᱠᱚ ᱠᱷᱩᱥᱤᱜᱼᱟ᱾ ᱱᱩᱠᱩ ᱠᱚ ᱠᱷᱩᱥᱤ ᱞᱮᱱᱠᱷᱟᱱ ᱟᱞᱴᱤᱢᱮᱴᱞᱤ ᱱᱚᱣᱟ ᱫᱩᱱᱤᱭᱟᱹ ᱫᱷᱟᱹᱨᱛᱤ ᱨᱮᱭᱟᱜ ᱠᱷᱩᱥᱤ ᱦᱩᱭᱩᱜᱼᱟ᱾ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ, ᱱᱮᱠᱥᱴ ᱮᱱᱟᱨᱡᱤ ᱟᱛᱮ, ᱱᱮᱠᱥᱴ ᱠᱟᱹᱦᱱᱤ ᱟᱛᱮ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾